ᱟᱪᱪᱷᱟ, ᱛᱚ ᱥᱟᱱᱛᱟᱲ ᱡᱚᱦᱟᱨ ᱵᱮᱵᱚᱦᱟᱨ ᱠᱚ ᱡᱚᱛᱚ ᱵᱤᱱ ᱪᱮᱫ ᱟᱠᱟᱫᱟ? ᱦᱮᱸ᱾ ᱟᱫᱚ ᱟᱯᱮ ᱫᱚ ᱱᱚᱜᱼᱚ ᱱᱚᱝᱠᱟ ᱵᱟᱞᱟ ᱠᱩᱲᱤ ᱢᱟ ᱵᱟᱞᱟ ᱠᱚᱲᱟ ᱱᱚᱝᱠᱟ ᱠᱚ ᱡᱚᱦᱟᱨᱟ᱾ ᱢᱤᱫᱴᱤᱡ ᱫᱚ ᱢᱟᱞ ᱯᱟᱹᱦᱟᱹᱲᱤᱭᱟ, ᱢᱤᱫᱴᱤᱡ ᱫᱚ ᱢᱟᱞᱛᱤ, ᱟᱞᱮ ᱫᱚ ᱯᱟᱹᱦᱟᱹᱲᱤᱭᱟ᱾ ᱥᱮ ᱟᱢᱟᱨ ᱥᱚᱢᱟᱡᱮᱨ ᱥᱟᱫᱤ ᱵᱤᱵᱟᱦ ᱵᱷᱤ ᱠᱩᱪ ᱟᱞᱟᱜᱽ ᱦᱮ ᱴᱟᱭᱤᱯᱮᱨ ᱦᱩᱭ᱾ ᱦᱮᱸ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱛᱚ ᱡᱚᱠᱷᱚᱱ ᱫᱩᱢᱠᱟᱧ ᱦᱮᱡ ᱞᱮᱱᱟ, ᱤᱧ ᱢᱤᱫᱴᱟᱝ ᱟᱸᱡᱚᱢ ᱞᱮᱜᱼᱟ ᱠᱤ ᱯᱟᱦᱟᱲᱤᱭᱟ ᱦᱚᱲ ᱠᱚ ᱛᱟᱦᱮᱱᱟ᱾ ᱛᱚ ᱯᱟᱦᱟᱲᱤᱭᱟ ᱢᱟ ᱱᱚᱝᱠᱟ ᱢᱟ ᱡᱟᱦᱟᱸᱭ ᱜᱮᱠᱚ ᱦᱚᱦᱚ ᱟᱠᱚ ᱜᱮᱭᱟ, ᱠᱤᱱᱛᱩ ᱯᱟᱨᱴᱤᱠᱩᱞᱟᱨᱞᱤ ᱚᱠᱟ ᱴᱨᱟᱭᱤᱵᱽ ᱠᱟᱱᱟ ᱠᱚ ᱟᱨ ᱪᱮᱫ ᱞᱮᱠᱟ ᱠᱚ ᱛᱟᱦᱮᱱᱟ, ᱩᱱᱠᱩᱣᱟᱜ ᱚᱲᱟᱜ ᱫᱩᱣᱟᱹᱨ ᱱᱤᱛᱚᱝᱟᱜ ᱴᱟᱭᱤᱢ ᱨᱮ ᱪᱮᱫ ᱞᱮᱠᱟ ᱢᱮᱱᱟᱜᱼᱟ᱾ ᱢᱟᱲᱟᱝ ᱫᱚ ᱵᱩᱨᱩ ᱪᱮᱛᱟᱱ ᱨᱮᱠᱚ ᱛᱟᱦᱮᱱ ᱛᱟᱦᱮᱸᱫ, ᱵᱟᱴ ᱱᱤᱛᱚᱜ ᱫᱚ ᱵᱩᱨᱩ ᱠᱷᱚᱱ ᱜᱚᱵᱷᱢᱮᱱᱴ ᱟᱬᱜᱚ ᱠᱟᱛᱮ ᱡᱟᱭᱜᱟᱭ ᱮᱢ ᱟᱠᱟᱫ ᱠᱚᱣᱟ, ᱥᱠᱩᱞᱮ ᱵᱮᱱᱟᱣ ᱟᱠᱟᱫ ᱠᱚᱣᱟ᱾ ᱛᱚ ᱩᱱᱠᱩᱣᱟᱜ ᱞᱟᱭᱤᱯᱷ ᱛᱤᱱᱟᱹᱜ ᱰᱮᱵᱷᱞᱚᱯ ᱟᱠᱟᱱᱟ ᱟᱨ ᱢᱟᱲᱟᱝ ᱪᱮᱫ ᱞᱮᱠᱟ ᱠᱚ ᱛᱟᱦᱮᱸ ᱞᱮᱱᱟ, ᱱᱤᱛᱚᱝ ᱪᱮᱫ ᱞᱮᱠᱟ, ᱚᱱᱟ ᱵᱟᱨᱮ ᱛᱮᱵᱚᱱ ᱨᱚᱯᱚᱲᱟ ᱟᱨ ᱚᱠᱟ ᱞᱮᱠᱟ ᱨᱚᱲ ᱛᱟᱠᱚ᱾ ᱛᱚ ᱡᱚᱦᱟᱨ᱾ ᱡᱚᱦᱟᱨ ᱜᱮ᱾ तो आपके भाषा में कैसे जोहार कैसे करते हैं? प्रणाम, जोहार। प्रणाम। ऐसे ही, हाँ। ऐसे ही? दंडवत। दंडवत, ऐसे ही? अच्छा, अच्छा, आपका भाषा कैसा है? एक बार बोल के दिखाओ। हाँ, मतलब, तुम्ही कतेर इसिंचा, किस काम इसिंचा? मतलब, आप कहाँ से आए हैं, क्या काम से आए हैं? अच्छा, अच्छा, मैं उड़ीसा से हूँ। उड़ीसा से क्या, मतलब, किस काम करे इसिंचा? मैं घूमता हूँ, आप जैसे लोगों से मिलता हूँ। अच्छा। और देखता हूँ उनका ज़िंदगी कैसा है। मेरा ऐसे तो अपना प्राइवेट ज़िंदगी तो बहुत ख़राब ही है। 2000 ᱟᱨ ᱵᱷᱟᱥᱟᱭ ᱵᱚᱞ, ᱵᱚᱞ, ᱢᱟᱱᱮ ᱵᱷᱟᱥᱟᱭ ᱵᱚᱞ᱾ ᱦᱮᱸ᱾ ᱡᱤᱱᱫᱮᱜᱤ ᱢᱟ ᱟᱹᱰᱤ ᱠᱷᱟᱨᱟᱯ ᱜᱮ, ᱢᱚᱴᱟᱢᱩᱴᱤ 2019 ᱠᱷᱚᱱ ᱜᱮ ᱠᱤᱰᱱᱤ ᱠᱷᱟᱨᱟᱯ ᱜᱮᱭᱟ, ᱚᱱᱠᱟ ᱜᱮ᱾ ᱟᱪᱪᱷᱟ, ᱚᱱᱠᱟ, ᱟᱪᱪᱷᱟ, ᱟᱪᱪᱷᱟ᱾ ᱛᱚ ᱱᱤᱛ ᱦᱟᱹᱵᱤᱡ ᱵᱟᱹᱧ ᱵᱮᱥᱚᱜ ᱠᱟᱱᱟ᱾ ᱟᱪᱪᱷᱟ᱾ ᱟᱯᱱᱟᱨ ᱵᱷᱟᱥᱟᱭ ᱵᱚᱞ᱾ ᱥᱟᱱᱛᱟᱲ ᱦᱚᱸᱵᱤᱱ ᱵᱟᱲᱟᱭ ᱜᱮᱭᱟ? ᱵᱟᱲᱟᱭ ᱫᱚ ᱵᱟᱲᱟᱭ ᱜᱮᱭᱟ, ᱛᱷᱚᱲᱟ ᱛᱷᱚᱲᱤ ᱵᱚᱞᱮ ᱟᱹᱰᱤ᱾ ᱟᱪᱪᱷᱟ᱾ ᱵᱷᱟᱥᱟᱭ ᱵᱚᱞ᱾ ᱥᱟᱱᱛᱟᱲ ᱦᱚᱸᱠᱤᱱ ᱵᱟᱲᱟᱭ ᱜᱮᱭᱟ? ᱳᱠᱮ, ᱴᱷᱤᱠ ᱜᱮᱭᱟ, ᱟᱞᱮ ᱪᱚᱴ ᱠᱷᱚᱱ ᱞᱮ ᱦᱮᱡ ᱮᱱ ᱜᱮ᱾ ᱴᱷᱤᱠ ᱜᱮᱭᱟ᱾ ᱢᱟ ᱡᱚᱦᱟᱨ, ᱦᱮᱸ᱾ ᱡᱚᱦᱟᱨ, ᱡᱚᱦᱟᱨ᱾ ᱟᱯᱮ ᱫᱚ ᱱᱚᱰᱮ ᱦᱮᱡ ᱠᱟᱛᱮ ᱛᱤᱱᱟᱹᱜ ᱵᱚᱪᱷᱚᱨ ᱦᱩᱭᱱᱟ? ᱡᱟᱦᱟᱸ ᱞᱮᱠᱟ ᱠᱚ ᱦᱚᱲ ᱠᱚ ᱞᱟᱹᱭᱮᱜᱼᱟ ᱡᱮ ᱟᱯᱮ ᱫᱚ ᱵᱩᱨᱩ ᱨᱮᱯᱮ ᱛᱟᱦᱮᱸ ᱞᱮᱱᱟ᱾ ᱦᱮᱸ, ᱱᱚᱜᱼᱚᱭ ᱱᱤᱛ ᱦᱚᱸ ᱵᱩᱨᱩ ᱨᱮᱜᱮ ᱦᱮᱱᱟᱜ ᱞᱮᱭᱟ᱾ ᱟᱪᱪᱷᱟ᱾ পাহাড়ে আছি। ᱱᱚᱣᱟ ᱦᱚᱸ, আমার একটা পাহাড়, দেশটা পাহাড় আছে। ᱟᱪᱪᱷᱟ᱾ ᱛᱚ ᱛᱤᱱᱟᱹᱜ ᱥᱮᱨᱢᱟ ᱦᱩᱭᱱᱟ ᱱᱚᱰᱮ ᱦᱮᱡ ᱠᱟᱛᱮ ᱱᱚᱰᱮ? ᱦᱩᱭᱱᱟ ᱟᱭᱢᱟ ᱵᱚᱪᱷᱚᱨ ᱜᱮ᱾ ᱟᱪᱪᱷᱟ, ᱡᱚᱢ ᱧᱩ ᱵᱟᱠᱷᱨᱟ ᱫᱚ ᱪᱮᱫ ᱠᱚ, ᱢᱟᱱᱮ ᱡᱟᱦᱟᱸ ᱞᱮᱠᱟ, ᱪᱮᱫ ᱞᱮᱠᱟ ᱨᱮ ᱚᱲᱟᱜ ᱫᱩᱣᱟᱹᱨ ᱪᱟᱞᱟᱣ ᱦᱩᱭᱩᱜ ᱠᱟᱱᱟ? ᱚᱱᱮ ᱱᱚᱜᱼᱚ ᱱᱚᱝᱠᱟ ᱜᱮ ᱪᱟᱥᱟ ᱫᱚ ᱚᱱᱮ ᱜᱷᱟᱸᱜᱽᱨᱟ ᱠᱚ᱾ ᱡᱟᱜᱮ ᱤᱱᱟᱹ ᱜᱮᱞᱮ ᱪᱟᱥᱟᱜ ᱠᱟᱱᱟ᱾ ᱟᱪᱪᱷᱟ᱾ ᱟᱨ ᱠᱟᱹᱢᱤ ᱠᱚᱫᱚ ᱵᱟᱦᱨᱮ ᱵᱟᱝ ᱥᱮᱱᱚᱜ ᱦᱩᱭᱩᱜ ᱠᱟᱱᱟ? ᱥᱮᱱᱚᱜ ᱜᱮ, ᱚᱱᱟ ᱫᱩᱢᱠᱟᱹ ᱵᱟᱡᱟᱨ ᱜᱮ᱾ ᱫᱩᱢᱠᱟᱹ ᱵᱟᱡᱟᱨ ᱜᱮ᱾ ᱟᱪᱪᱷᱟ, ᱛᱚ ᱡᱟᱦᱟᱸ ᱜᱚᱵᱷᱢᱮᱱᱴ ᱥᱚᱨᱠᱟᱨ ᱢᱮᱱᱟᱜᱼᱟ, ᱚᱱᱟ ᱯᱟᱦᱴᱟ ᱠᱷᱚᱱ ᱡᱟᱦᱟᱱᱟᱜ ᱥᱩᱵᱤᱫᱷᱟ ᱠᱚ? ᱥᱩᱵᱤᱫᱷᱟ ᱠᱚᱫᱚ ᱦᱩᱭᱩᱜ ᱠᱟᱱ ᱜᱮᱭᱟ, ᱫᱟᱜ ᱥᱩᱵᱤᱫᱷᱟ, ᱴᱮᱝᱠᱤ ᱠᱚ ᱢᱮᱱᱟᱜ ᱜᱮᱭᱟ᱾ ᱟᱪᱪᱷᱟ, ᱟᱪᱪᱷᱟ᱾ ᱞᱟᱭᱤᱱ ᱠᱚᱠᱚ ᱮᱢ ᱟᱠᱟᱜᱼᱟ? ᱦᱮᱸ? ᱤᱞᱮᱠᱴᱨᱤ, ᱠᱟᱨᱮᱱᱴ, ᱞᱟᱭᱤᱴ ᱠᱚ? ᱟᱪᱪᱷᱟ, ᱟᱪᱪᱷᱟ᱾ ᱟᱨ ᱜᱤᱫᱽᱨᱟᱹ ᱥᱠᱩᱞ ᱠᱚᱠᱚ ᱥᱮᱱᱚᱜ ᱠᱟᱱᱟ ᱥᱮ ᱵᱟᱝ? ᱥᱮᱱᱚᱜ ᱠᱟᱱ ᱜᱮᱠᱚ ᱥᱮᱱ ᱫᱚ᱾ ᱟᱪᱪᱷᱟ᱾ ᱛᱚ ᱱᱤᱛᱚᱜ ᱱᱟᱦᱟᱜ ᱤᱧ ᱠᱩᱞᱤ ᱵᱮᱱᱟ, ᱟᱹᱵᱤᱱᱟᱜ, ᱟᱯᱮᱭᱟᱜ ᱡᱟᱦᱟᱸ ᱯᱟᱦᱟᱲᱤ ᱵᱷᱟᱥᱟ ᱢᱮᱱᱟᱜᱼᱟ, ᱚᱱᱟᱛᱮ ᱤᱧ ᱱᱟᱦᱟᱜ ᱤᱧ ᱠᱩᱞᱤ ᱵᱮᱱᱟ, ᱪᱮᱫ ᱵᱤᱱ ᱪᱤᱠᱟᱹᱭᱟ, ᱟᱹᱵᱤᱱ ᱞᱟᱹᱭ ᱵᱤᱱ, ᱦᱮᱸ? ᱟᱪᱪᱷᱟ, ᱱᱤᱛᱚᱜ ᱫᱚ ᱪᱮᱫ, ᱱᱚᱣᱟ ᱫᱚ ᱪᱮᱫ ᱵᱤᱱ ᱪᱤᱠᱟᱹᱭᱟ? ᱵᱮᱥᱟᱛᱤ ᱨᱟᱸᱫᱷᱤ᱾ ᱵᱮᱥᱟᱛᱤ᱾ ᱵᱮᱥᱟᱛᱤ ᱨᱟᱸᱫᱷᱤ᱾ ᱵᱮᱥᱟᱛᱤ ᱨᱟᱸᱫᱷᱤ ᱢᱟᱱᱮ ᱩᱛᱩ ᱪᱚᱸᱫᱟ ᱦᱩᱭᱩᱜ ᱞᱟᱹᱜᱤᱫ᱾ ᱟᱨ ᱱᱚᱣᱟ ᱫᱚ ᱪᱮᱫ ᱟᱲᱟᱜ ᱯᱮ ᱢᱮᱛᱟᱜᱟᱜᱼᱟ? ᱢᱩᱞᱟ ᱥᱟᱜ᱾ ᱢᱩᱞᱟ ᱥᱟᱜ᱾ ᱛᱚ ᱞᱟᱜᱽᱵᱷᱟᱜᱽ ᱥᱚᱢᱡᱷᱚᱜ ᱠᱟᱱ ᱜᱮᱭᱟ, ᱡᱟᱦᱟᱸ ᱞᱮᱠᱟ ᱠᱤ ᱩᱛᱩ ᱪᱚᱸᱫᱟᱭᱮᱫᱼᱟ ᱠᱚ, ᱢᱩᱞᱟ ᱥᱟᱜ, ᱚᱱᱟ ᱠᱚᱫᱚ ᱱᱚᱨᱢᱟᱞᱤ ᱡᱟᱦᱟᱸ ᱞᱮᱠᱟ ᱢᱮᱱᱟ ᱨᱟᱸᱫᱷᱤ᱾ ᱨᱟᱸᱫᱷᱤ᱾ ᱛᱚ ᱡᱟᱦᱟᱸ ᱞᱮᱠᱟ ᱠᱤ ᱠᱟᱢᱟᱨ ᱠᱚᱣᱟᱜ ᱠᱟᱹᱴᱤᱡ ᱞᱮᱝᱜᱩᱭᱮᱡᱽ ᱞᱮᱠᱟ ᱢᱮᱥᱟᱜ ᱠᱟᱱᱟ, ᱵᱮᱝᱜᱚᱞᱤ ᱞᱮᱝᱜᱩᱭᱮᱡᱽ ᱥᱟᱞᱟᱜ ᱠᱟᱹᱴᱤᱡ ᱢᱮᱥᱟᱜ ᱠᱟᱱᱟ, ᱛᱚ ᱚᱱᱠᱟ ᱞᱮᱝᱜᱩᱭᱮᱡᱽ ᱛᱟᱠᱚ ᱢᱮᱱᱟᱜᱼᱟ᱾ ᱛᱚ ᱦᱚᱲ ᱢᱟᱠᱚ ᱢᱮᱱᱟ ᱠᱤ ᱟᱯᱮ ᱫᱚ ᱯᱟᱦᱟᱲᱤ ᱦᱚᱲ, ᱚᱱᱠᱟ ᱠᱚ ᱢᱮᱱᱮᱫᱼᱟ᱾ ᱡᱟᱦᱟᱸ ᱞᱮᱠᱟ ᱟᱯᱮᱭᱟᱜ ᱯᱟᱨᱴᱤᱠᱩᱞᱟᱨ ᱢᱤᱫᱴᱟᱝ ᱱᱚᱝᱠᱟ ᱵᱟᱹᱱᱩᱜᱼᱟ ᱠᱤ ᱟᱞᱮ ᱫᱚ ᱥᱟᱱᱛᱷᱟᱞ, ᱚᱱᱠᱟ ᱟᱯᱮᱭᱟᱜ? ᱟᱞᱮ ᱫᱚ ᱚᱱᱮ ᱯᱟᱹᱲᱤᱭᱟ ᱠᱚ ᱢᱮᱛᱟ ᱞᱮᱭᱟ, ᱵᱟᱠᱷᱟᱡ ᱫᱚ ᱢᱟᱲ᱾ ᱢᱟᱲ, ᱟᱪᱪᱷᱟ᱾ ᱛᱚ ᱢᱟᱲ ᱟᱯᱮ ᱵᱷᱟᱥᱟ ᱛᱮ ᱵᱟᱠᱚ ᱢᱮᱛᱟ ᱞᱮᱭᱟ ᱢᱟᱲ? ᱟᱨ ᱢᱟᱲ ᱵᱷᱟᱥᱟ ᱫᱚ ᱢᱟᱣ᱾ ᱢᱟᱣ᱾ ᱛᱚ ᱟᱯᱮᱭᱟᱜ ᱡᱟᱦᱟᱱᱟᱜ ᱚᱱᱠᱟ ᱢᱮᱱᱟᱜᱼᱟ ᱠᱤ ᱟᱞᱮ ᱫᱚ ᱱᱩᱠᱩ ᱦᱚᱲ ᱠᱟᱱᱟᱞᱮ? ᱯᱟᱹᱨᱤᱥ? ᱥᱮ ᱪᱮᱫ ᱞᱮᱠᱟ? ᱦᱳᱭ, ᱦᱳᱭ᱾ ᱯᱟᱹᱨᱤᱥ ᱨᱮ᱾ ᱯᱟᱹᱨᱤᱥ ᱫᱚ ᱚᱱᱮ ᱰᱟᱹᱦᱨᱤ, ᱜᱤᱨᱤ, ᱯᱩᱡᱚᱨ᱾ ᱟᱪᱪᱷᱟ, ᱟᱪᱪᱷᱟ᱾ ᱛᱤᱱᱟᱹᱜ ᱯᱨᱚᱠᱟᱨ ᱯᱟᱹᱨᱤᱥ ᱢᱮᱱᱟᱜᱼᱟ ᱟᱯᱮᱭᱟᱜ ᱫᱚ? ᱟᱞᱮ ᱢᱮᱱᱟᱜ ᱞᱮᱭᱟ ᱜᱤᱨᱤ, ᱟᱫᱚᱢ ᱫᱚ ᱫᱷᱤᱨᱤ, ᱟᱫᱚᱢ ᱫᱚ ᱥᱤᱝ᱾ ᱟᱪᱪᱷᱟ, ᱥᱤᱝ ᱦᱚᱸ ᱢᱮᱱᱟᱜ ᱠᱚᱣᱟ᱾ ᱟᱨᱚ ᱤᱭᱟᱹ ᱢᱟᱹᱡᱷᱤ ᱠᱚ ᱢᱮᱱᱟᱜ ᱠᱚᱣᱟ᱾ ᱟᱪᱪᱷᱟ᱾ ᱯᱟᱹᱨᱤᱥ ᱵᱚᱞᱮ᱾ ᱟᱪᱪᱷᱟ᱾ ᱵᱚᱸᱜᱟ ᱫᱚ ᱚᱠᱟ ᱠᱚᱨᱮ ᱯᱮ ᱵᱚᱸᱜᱟᱭ ᱜᱮᱭᱟ? ᱵᱚᱸᱜᱟ ᱵᱟᱠᱷᱟᱡ ᱫᱚ ᱩᱱᱠᱩ ᱠᱟᱹᱞᱤ ᱵᱚᱸᱜᱟ ᱠᱚ, ᱩᱱᱠᱩ ᱛᱷᱟᱱ ᱢᱮᱱᱟᱜᱼᱟ᱾ ᱚᱸᱰᱮ ᱛᱷᱟᱱ ᱢᱮᱱᱟᱜᱼᱟ? ᱡᱟᱦᱟᱸ ᱞᱮᱠᱟ ᱡᱟᱦᱮᱨ ᱢᱮᱱᱟᱜᱼᱟ, ᱚᱱᱠᱟ ᱜᱮ ᱛᱷᱟᱱ ᱢᱮᱱᱟᱜ ᱛᱟᱯᱮᱭᱟ? ᱦᱮᱸ, ᱚᱱᱮ᱾ ᱟᱪᱪᱷᱟ, ᱪᱮᱫ ᱞᱮᱠᱟ ᱵᱚᱸᱜᱟ ᱫᱚ ᱪᱮᱫ ᱞᱮᱠᱟ, ᱱᱚᱝᱠᱟ ᱥᱤᱢ ᱠᱚ ᱚᱱᱠᱟ ᱠᱚ ᱵᱚᱸᱜᱟ ᱦᱩᱭᱩᱜᱼᱟ? ᱦᱮᱸ, ᱥᱤᱢ, ᱢᱮᱨᱚᱢ᱾ ᱟᱪᱪᱷᱟ, ᱛᱚ ᱥᱟᱱᱛᱟᱲ ᱞᱮᱠᱟ ᱜᱮ ᱡᱟᱦᱟᱸ ᱞᱮᱠᱟ ᱥᱤᱢ ᱢᱮᱨᱚᱢ ᱠᱚᱠᱚ ᱵᱚᱸᱜᱟ ᱠᱚᱣᱟ, ᱚᱱᱠᱟ ᱜᱮ ᱵᱚᱸᱜᱟ ᱫᱚ ᱦᱩᱭᱩᱜᱼᱟ᱾ ᱦᱮᱸ, ᱛᱚ ᱵᱟᱯᱞᱟ ᱫᱚ ᱚᱠᱟ ᱞᱮᱠᱟ ᱦᱩᱭᱩᱜᱼᱟ? ᱟᱞᱮ? ᱦᱮᱸ? ᱱᱚᱝᱠᱟ ᱰᱷᱚᱞ ᱵᱟᱡᱽᱱᱟ ᱛᱮᱜᱮ ᱱᱮᱛᱟᱨ ᱫᱚ ᱟᱯᱮ ᱦᱚᱲᱟᱜ ᱪᱮᱫ ᱞᱮᱠᱟ ᱵᱟᱯᱞᱟ ᱦᱩᱭᱩᱜ ᱠᱟᱱᱟ, ᱟᱞᱮ ᱚᱱᱠᱟ ᱵᱟᱹᱨᱭᱟᱹᱛ ᱜᱮᱠᱚ ᱪᱟᱞᱟᱜᱼᱟ, ᱜᱟᱹᱰᱤ ᱛᱮᱜᱮ ᱱᱮᱛᱟᱨ ᱢᱟ᱾ ᱡᱚᱛᱚ ᱦᱚᱲ ᱜᱟᱹᱰᱤ ᱜᱮ ᱱᱮᱛᱟᱨ ᱢᱟ᱾ ᱟᱪᱪᱷᱟ᱾ ᱛᱚ ᱞᱟᱜᱽᱵᱷᱟᱜᱽ ᱱᱤᱛᱚᱝ ᱫᱚ ᱡᱟᱦᱟᱸ ᱥᱟᱱᱛᱟᱲ ᱠᱟᱞᱪᱟᱨ ᱢᱮᱱᱟᱜᱼᱟ, ᱚᱱᱟ ᱥᱟᱞᱟᱜ ᱜᱮ ᱟᱠᱚ ᱦᱚᱸ ᱢᱮᱥᱟ ᱢᱮᱱᱟᱜ ᱠᱚᱣᱟ᱾ ᱟᱨ ᱵᱟᱯᱞᱟ ᱠᱚ, ᱜᱚᱱᱚᱝ ᱯᱚᱱᱚᱝ ᱠᱚ ᱚᱱᱠᱟ ᱜᱮ᱾ ᱟᱪᱪᱷᱟ, ᱦᱟᱺᱰᱤ ᱠᱚ ᱚᱲᱟᱜ ᱨᱮᱯᱮ ᱫᱚᱦᱚᱭᱟ ᱥᱮ ᱵᱟᱝᱟ? ᱦᱟᱺᱰᱤ ᱦᱚᱸᱞᱮ ᱫᱚᱦᱚᱭ ᱜᱮᱭᱟ᱾ ᱟᱪᱪᱷᱟ᱾ ᱢᱟᱱᱮ ᱯᱚᱨᱚᱵᱽ ᱯᱚᱨᱚᱵᱽ ᱨᱮ᱾ ᱟᱪᱪᱷᱟ, ᱛᱚ ᱱᱚᱛᱮ ᱫᱚ ᱰᱤᱯᱷᱟᱨᱮᱱᱥ ᱫᱚ ᱪᱮᱫ ᱦᱚᱸ ᱵᱟᱹᱱᱩᱜ ᱟᱹᱱᱤᱡ᱾ ᱛᱚ ᱡᱟᱦᱟᱸ ᱞᱮᱠᱟ ᱢᱟᱲᱟᱝ ᱫᱚ ᱵᱩᱨᱩ ᱪᱮᱛᱟᱱ ᱨᱮᱠᱚ ᱛᱟᱦᱮᱱ ᱛᱟᱦᱮᱸᱫ, ᱱᱤᱛᱚᱝ ᱫᱚ ᱱᱚᱰᱮ ᱜᱮ ᱢᱮᱱᱟᱜ ᱠᱚᱣᱟ᱾ ᱱᱤᱛᱚᱝ ᱦᱚᱸ ᱵᱩᱨᱩ ᱪᱮᱛᱟᱱ ᱨᱮᱜᱮ ᱢᱮᱱᱟᱜ ᱠᱚᱣᱟ, ᱵᱟᱴ ᱩᱱᱟᱹᱜ ᱪᱮᱛᱟᱱ ᱫᱚ ᱵᱟᱝᱟ᱾ ᱚᱱᱟᱜᱮ᱾ ᱳᱠᱮ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱚ ᱟᱯᱮ ᱵᱷᱟᱥᱟ ᱫᱚ ᱫᱷᱚᱱᱭᱚᱵᱟᱫ ᱫᱚ ᱪᱮᱫ ᱞᱮᱠᱟ ᱠᱚ ᱢᱮᱛᱟ ᱠᱚᱣᱟ? ᱥᱟᱨᱦᱟᱣ ᱡᱟᱦᱟᱸ ᱞᱮᱠᱟ ᱫᱷᱚᱱᱭᱚᱵᱟᱫ᱾ ᱦᱮᱸ? ᱪᱮᱫ ᱞᱮᱠᱟ ᱯᱮ ᱢᱮᱱᱟ ᱟᱯᱮ ᱫᱚ ᱵᱚᱞᱮ, ᱢᱟ ᱟᱞᱮ ᱫᱚ ᱵᱚᱞᱮ ᱢᱟ ᱛᱚ ᱢᱟ ᱡᱚᱦᱟᱨ, ᱛᱚᱵᱮ ᱟᱯᱮ ᱫᱚ ᱪᱮᱫ ᱞᱮᱠᱟ ᱯᱮ ᱢᱮᱱᱟ? ᱟᱞᱮ? ᱦᱮᱸ? ᱟᱞᱮ ᱦᱚᱸ ᱚᱱᱠᱟ ᱜᱮ᱾ ᱜᱩᱰᱮ ᱞᱟᱜᱤᱭᱚ, ᱦᱮᱸ, ᱜᱩᱰᱮ ᱞᱟᱜᱤᱭᱚ, ᱦᱮᱸ᱾ ᱦᱮᱸ, ᱦᱮᱸ᱾ ᱢᱟᱱᱮ ᱦᱤᱨᱳᱭᱤᱱ ᱠᱤᱨᱤᱧ ᱜᱩᱰᱮ ᱞᱟᱜᱤᱭᱚ, ᱱᱮ᱾ ᱳᱠᱮ, ᱳᱠᱮ᱾ ᱟᱞᱮ ᱫᱚ ᱱᱚᱜᱼᱚᱭ ᱱᱚᱝᱠᱟ ᱠᱟᱛᱮ ᱞᱮ ᱤᱭᱟᱹ ᱠᱚᱣᱟ ᱵᱚᱞᱮ, ᱡᱟᱦᱟᱸᱭ ᱜᱮ᱾ ᱡᱟᱸᱜᱟ ᱨᱮ? ᱡᱟᱸᱜᱟ, ᱦᱮᱸ, ᱡᱟᱸᱜᱟ, ᱡᱟᱸᱜᱟ ᱨᱮ᱾ ᱡᱟᱸᱜᱟ ᱨᱮ᱾ ᱦᱮᱸ, ᱟᱨ ᱟᱯᱮ ᱤᱭᱟᱹ ᱛᱮᱫᱚ ᱱᱚᱝᱠᱟ ᱜᱮ᱾ ᱟᱪᱪᱷᱟ, ᱛᱚ ᱥᱟᱱᱛᱟᱲ ᱡᱚᱦᱟᱨ ᱵᱮᱵᱚᱦᱟᱨ ᱠᱚ ᱡᱚᱛᱚ ᱵᱤᱱ ᱪᱮᱫ ᱟᱠᱟᱫᱟ? ᱦᱮᱸ, ᱟᱫᱚ ᱟᱯᱮ ᱫᱚ ᱱᱚᱜᱼᱚ ᱱᱚᱝᱠᱟ, ᱵᱟᱞᱟ ᱠᱩᱲᱤ ᱢᱟ ᱵᱟᱞᱟ ᱠᱚᱲᱟ ᱱᱚᱝᱠᱟ ᱠᱚ ᱡᱚᱦᱟᱨᱟ᱾ ᱦᱮᱸ, ᱛᱚ ᱱᱩᱠᱩ ᱡᱟᱦᱟᱸ ᱥᱟᱱᱛᱟᱲ ᱠᱟᱞᱪᱟᱨ ᱧᱮᱞ ᱯᱮ, ᱟᱵᱚᱨᱮᱱ ᱦᱚᱲ ᱱᱤᱛᱚᱜ ᱥᱟᱱᱛᱟᱲ ᱨᱮᱭᱟᱜ ᱡᱟᱦᱟᱸ ᱟᱹᱨᱤᱪᱟᱹᱞᱤ ᱢᱮᱱᱟᱜᱼᱟ, ᱦᱤᱲᱤᱧ ᱤᱫᱤᱭᱮᱫᱼᱟ ᱠᱚ᱾ ᱵᱟᱴ ᱱᱩᱠᱩ ᱫᱚ ᱟᱵᱚᱣᱟᱜ ᱡᱚᱛᱚ ᱠᱚ ᱵᱟᱲᱟᱭᱟ, ᱵᱟᱞᱟ ᱚᱠᱟ ᱞᱮᱠᱟ ᱠᱚ ᱡᱚᱦᱟᱨᱟ, ᱟᱵᱚ ᱦᱩᱰᱤᱧ ᱚᱠᱟ ᱞᱮᱠᱟ ᱠᱚ ᱡᱚᱦᱟᱨᱟ ᱠᱚ, ᱢᱟᱨᱟᱝ ᱚᱠᱟ ᱞᱮᱠᱟ, ᱵᱟᱯᱞᱟ ᱵᱤᱦᱟᱹ ᱡᱚᱛᱚ ᱠᱚ ᱵᱟᱲᱟᱭᱟ᱾ ᱛᱚ ᱴᱷᱤᱠ ᱜᱮᱭᱟ ᱛᱚᱵᱮ ᱠᱷᱟᱱ, ᱢᱟ, ᱦᱮᱸ᱾ ᱥᱳ, ᱱᱚᱣᱟ ᱫᱚ ᱱᱚᱰᱮᱱᱟᱜ ᱟᱹᱛᱩ ᱠᱟᱱᱟ ᱟᱨ ᱱᱚᱝᱠᱟ ᱚᱲᱟᱜ ᱠᱚ ᱵᱮᱱᱟᱣ ᱟᱠᱟᱫᱼᱟ ᱱᱚᱰᱮ, ᱢᱟᱱᱮ ᱟᱹᱛᱩ ᱢᱟᱱᱮ ᱟᱵᱚ ᱥᱟᱞᱟᱜ ᱜᱮ ᱡᱟᱦᱟᱸ ᱞᱮᱠᱟ ᱟᱵᱚᱨᱮᱱ ᱟᱹᱛᱩ ᱫᱤᱥᱚᱢ ᱨᱮᱱ ᱦᱚᱲ ᱡᱟᱦᱟᱸ ᱞᱮᱠᱟ ᱠᱚ ᱛᱟᱦᱮᱱᱟ ᱚᱱᱠᱟ ᱜᱮ᱾ ᱟᱨ ᱥᱤᱢᱲᱤᱯᱟᱲ ᱵᱩᱨᱩ ᱪᱮᱛᱟᱱ ᱨᱮᱦᱚᱸ ᱦᱚᱲ ᱠᱚ ᱛᱟᱦᱮᱱ ᱜᱮᱭᱟ, ᱛᱚ ᱩᱱᱠᱩ ᱫᱚ ᱪᱤᱞᱤ ᱠᱚ ᱢᱮᱛᱟ ᱠᱚᱣᱟ ᱤᱧ ᱦᱚᱸ ᱵᱟᱹᱧ ᱵᱟᱲᱟᱭ ᱞᱮᱜᱼᱟ᱾ ᱵᱟᱴ ᱱᱚᱰᱮ ᱢᱟ ᱚᱱᱠᱟ ᱧᱩᱛᱩᱢ ᱠᱚ ᱞᱟᱹᱭᱮᱜᱼᱟ ᱡᱮ ᱯᱟᱦᱟᱲᱤᱭᱟ, ᱛᱚ ᱱᱤᱛᱚᱝ ᱤᱧ ᱦᱟᱸᱜ ᱨᱩᱢ ᱥᱮᱱ ᱠᱟᱛᱮ ᱦᱟᱸᱜ ᱤᱧ ᱥᱴᱟᱰᱤᱭᱟ ᱦᱟᱸᱜ᱾ ᱟᱨ ᱱᱩᱠᱩ ᱡᱟᱦᱟᱸ ᱴᱷᱮᱱ, ᱱᱩᱠᱩ ᱫᱚ ᱵᱩᱨᱩ ᱠᱷᱚᱱ ᱛᱟᱲᱤ ᱠᱚᱦᱚᱸ ᱠᱚ ᱚᱰᱚᱠᱟ, ᱛᱚ ᱚᱱᱟ ᱠᱷᱟᱹᱛᱤᱨ ᱤᱧ ᱫᱚ ᱴᱷᱤᱠᱟᱹ ᱱᱩᱠᱩ ᱠᱟᱢᱟᱨ, ᱡᱟᱦᱟᱸ ᱞᱮᱠᱟ ᱟᱵᱚ ᱥᱮᱫ ᱨᱮ ᱠᱟᱢᱟᱨ ᱟᱨ ᱢᱤᱫ ᱦᱚᱲ ᱠᱚ ᱛᱟᱦᱮᱱᱟ ᱥᱮ, ᱱᱟᱹᱲᱭᱟᱹᱞ ᱨᱮᱭᱟᱜ ᱫᱟᱨᱮ ᱠᱚᱠᱚ, ᱱᱟᱹᱲᱭᱟᱹᱞ ᱫᱟᱨᱮ ᱠᱷᱚᱱ ᱱᱟᱹᱲᱭᱟᱹᱞ ᱠᱚᱠᱚ ᱚᱪᱚᱜᱟ, ᱩᱱᱠᱩ ᱡᱟᱹᱛ ᱠᱟᱱᱟ ᱠᱚ ᱯᱟᱞᱮᱫ, ᱡᱟᱦᱟᱸ ᱱᱟᱹᱲᱭᱟᱹᱞ ᱫᱟᱨᱮ ᱠᱷᱚᱱ ᱠᱚ ᱚᱰᱚᱠᱟ᱾ ᱛᱚ ᱱᱟᱹᱲᱭᱟᱹᱞ ᱠᱚ, ᱱᱟᱹᱲᱭᱟᱹᱞ ᱫᱟᱨᱮ ᱠᱚᱠᱚ ᱥᱟᱯᱷᱟᱭᱟ, ᱩᱱᱠᱩ ᱠᱮᱴᱟᱜᱚᱨᱤ ᱴᱟᱭᱤᱯ ᱤᱧ ᱵᱩᱡᱷᱟᱹᱣᱮᱫᱼᱟ᱾ ᱛᱚ ᱱᱩᱠᱩ ᱫᱚ ᱛᱟᱹᱲᱤ ᱠᱚ ᱚᱰᱚᱠᱟ, ᱛᱚ ᱜᱚᱴᱟ ᱯᱟᱲᱟ ᱛᱟᱹᱲᱤ ᱠᱚ ᱵᱟᱹᱭᱥᱟᱹᱣ ᱠᱟᱜᱼᱟ, ᱟᱞᱮ ᱥᱮᱫ ᱨᱮᱦᱚᱸ ᱢᱮᱱᱟᱜ ᱠᱚᱣᱟ᱾ ᱛᱚ ᱩᱱᱠᱩ ᱛᱟᱹᱲᱤ ᱚᱠᱟ ᱨᱮᱠᱚ ᱟᱹᱠᱷᱨᱤᱧᱟ, ᱚᱸᱰᱮ ᱦᱚᱸ ᱱᱟᱜ ᱵᱚᱱ ᱥᱮᱱᱚᱜᱼᱟ ᱱᱟᱜ, ᱢᱤᱫᱴᱟᱝ ᱛᱟᱹᱲᱤ ᱵᱷᱟᱹᱴᱤ ᱛᱟᱠᱚ ᱢᱮᱱᱟᱜᱼᱟ᱾ ᱟᱨ ᱟᱹᱛᱩ ᱠᱚᱨᱮ ᱠᱟᱹᱴᱤᱡ ᱤᱧ ᱫᱟᱬᱟ ᱵᱟᱲᱟ ᱧᱚᱜᱮᱜᱼᱟ, ᱟᱨ ᱥᱠᱩᱞ ᱦᱚᱸ ᱱᱟᱜ ᱤᱧ ᱫᱮᱠᱷᱟᱣ ᱟᱯᱮᱭᱟ, ᱱᱩᱠᱩᱣᱟᱜ ᱥᱠᱩᱞ ᱡᱟᱦᱟᱸ ᱴᱷᱮᱱ ᱢᱮᱱᱟᱜᱼᱟ ᱱᱟᱜ, ᱥᱠᱩᱞ ᱦᱚᱸ ᱱᱩᱠᱩ ᱵᱟᱠᱷᱨᱟ᱾ ᱥᱠᱩᱞ ᱠᱟᱛᱷᱟᱧ ᱞᱟᱹᱭᱮᱫ ᱛᱟᱦᱮᱸᱫ, ᱱᱚᱣᱟ ᱫᱚ ᱚᱱᱟ ᱥᱠᱩᱞ ᱠᱟᱱᱟ᱾ ᱱᱚᱣᱟ ᱫᱚ ᱚᱱᱞᱤ ᱜᱟᱨᱞᱥ ᱵᱟᱠᱷᱨᱟ, ᱢᱟᱱᱮ ᱠᱩᱲᱤ ᱜᱤᱫᱽᱨᱟᱹ ᱱᱚᱰᱮ ᱫᱚᱠᱚ ᱯᱟᱲᱦᱟᱜᱼᱟ᱾ ᱟᱨ ᱱᱚᱣᱟ ᱵᱩᱨᱩ ᱠᱷᱚᱱ ᱞᱟᱛᱟᱨ ᱨᱮ ᱢᱮᱱᱟᱜ ᱢᱤᱫᱴᱟᱝ ᱠᱚᱲᱟ ᱜᱤᱫᱽᱨᱟᱹ ᱚᱸᱰᱮ ᱫᱚ ᱠᱷᱟᱹᱞᱤ ᱠᱚ ᱯᱟᱲᱦᱟᱜᱼᱟ᱾ ᱛᱚ ᱥᱯᱮᱥᱟᱞᱤ ᱱᱚᱣᱟ ᱡᱟᱦᱟᱸ ᱵᱟᱨᱭᱟ ᱥᱠᱩᱞ ᱢᱮᱱᱟᱜᱼᱟ, ᱱᱚᱰᱮ ᱫᱚ ᱟᱠᱚᱨᱮᱱ ᱡᱟᱦᱟᱸ ᱯᱟᱦᱟᱲᱤᱭᱟ ᱦᱚᱲ ᱢᱮᱱᱟᱜ ᱠᱚ, ᱩᱱᱠᱩ ᱜᱮᱠᱚ ᱯᱟᱲᱦᱟᱜᱼᱟ᱾ ᱟᱨ ᱩᱱᱠᱩ ᱵᱟᱠᱷᱨᱟ ᱜᱮ ᱥᱯᱮᱥᱟᱞᱤ ᱜᱚᱵᱷᱚᱨᱱᱢᱮᱱᱴ ᱥᱠᱩᱞᱮ ᱵᱮᱱᱟᱣ ᱟᱠᱟᱫᱼᱟ, ᱦᱚᱨᱮ ᱵᱮᱱᱟᱣ ᱟᱠᱟᱫᱼᱟ, ᱟᱠᱚᱣᱟᱜ ᱰᱮᱵᱷᱞᱚᱯᱢᱮᱱᱴ ᱦᱩᱭ ᱫᱟᱲᱮᱭᱟᱜ ᱢᱟ᱾ ᱛᱚ ᱚᱱᱟ ᱠᱷᱟᱹᱛᱤᱨ ᱱᱚᱰᱮ ᱫᱚ ᱠᱷᱟᱹᱞᱤ ᱟᱠᱚᱨᱮᱱ ᱜᱤᱫᱽᱨᱟᱹ ᱜᱮᱠᱚ ᱯᱟᱲᱦᱟᱜᱼᱟ, ᱟᱠᱚᱣᱟᱜ ᱟᱹᱛᱩ ᱠᱟᱱᱟ ᱱᱚᱣᱟ ᱫᱚ᱾ ᱱᱚᱰᱮ ᱫᱚ ᱮᱠᱷᱮᱱ ᱠᱩᱲᱤ ᱜᱤᱫᱽᱨᱟᱹ ᱠᱚ ᱯᱟᱲᱦᱟᱜᱼᱟ, ᱞᱟᱛᱟᱨ ᱨᱮᱫᱚ ᱠᱚᱲᱟ ᱜᱤᱫᱽᱨᱟᱹ ᱠᱚ ᱯᱟᱲᱦᱟᱜᱼᱟ᱾ ᱱᱚᱝᱠᱟ ᱯᱷᱮᱥᱤᱞᱤᱴᱤ ᱱᱚᱰᱮ ᱢᱮᱱᱟᱜᱼᱟ᱾ ᱵᱟᱴ ᱠᱷᱨᱤᱥᱢᱟᱥ ᱵᱟᱠᱷᱨᱟ ᱱᱤᱛᱚᱜ ᱥᱠᱩᱞ ᱫᱚ ᱵᱚᱱᱫᱚ ᱟᱠᱟᱱᱟ, ᱠᱷᱨᱤᱥᱢᱟᱥ ᱯᱚᱨᱮ ᱱᱟᱦᱟᱜ ᱠᱷᱩᱞᱟᱹᱜᱼᱟ᱾ ᱛᱚ ᱯᱷᱟᱥᱴ ᱴᱟᱭᱤᱢ ᱫᱩᱢᱠᱟ ᱨᱮᱭᱟᱜ ᱛᱟᱹᱲᱤ ᱧᱩ ᱦᱩᱭᱩᱜ ᱠᱟᱱᱟ᱾ ᱮᱠᱪᱩᱭᱮᱞ ᱨᱮ ᱱᱚᱣᱟ ᱫᱚ ᱠᱷᱤᱡᱩᱨ ᱛᱟᱹᱲᱤ ᱠᱚ ᱢᱮᱛᱟᱜᱟᱜᱼᱟ᱾ ᱟᱨ ᱱᱚᱣᱟ ᱫᱚ ᱡᱟᱦᱟᱸ ᱩᱱᱠᱩ ᱯᱟᱦᱟᱲᱤᱭᱟ ᱦᱚᱲ ᱢᱮᱱᱟᱜ ᱠᱚᱣᱟ, ᱩᱱᱠᱩ ᱟᱬᱜᱚᱭᱟᱠᱚ ᱫᱟᱨᱮ ᱠᱷᱚᱱ᱾ ᱱᱚᱰᱮ ᱯᱩᱨᱟᱹ ᱵᱩᱨᱩ ᱨᱮ ᱟᱹᱰᱤ ᱜᱟᱱ ᱠᱷᱤᱡᱩᱨ ᱫᱟᱨᱮ ᱢᱮᱱᱟᱜᱼᱟ, ᱚᱸᱰᱮ ᱠᱷᱚᱱ ᱟᱬᱜᱚ ᱠᱟᱛᱮ ᱱᱚᱰᱮ ᱠᱚ ᱟᱹᱠᱷᱨᱤᱧᱟ᱾ So let's cheers. ᱦᱮᱲᱮᱢ ᱜᱮᱭᱟ᱾ इसमें कोई मेडिसिन वेडिसिन नहीं मिलाता है ना? ᱛᱚ ᱨᱟᱱ ᱠᱚᱫᱚ ᱵᱟᱠᱚ ᱢᱮᱥᱟᱭᱟ, ᱱᱮᱪᱟᱨᱟᱞ ᱜᱮᱭᱟ ᱯᱩᱨᱟᱹ, ᱯᱩᱨᱟᱹ ᱫᱟᱨᱮ ᱠᱷᱚᱱ ᱜᱮᱛᱚ᱾ ᱛᱚ ᱯᱩᱨᱟᱹ ᱫᱟᱨᱮ ᱠᱷᱚᱱ ᱱᱮᱪᱟᱨᱟᱞ ᱡᱟᱦᱟᱸ ᱢᱮᱱᱟᱜᱼᱟ, ᱚᱱᱟ ᱜᱮᱠᱚ ᱟᱬᱜᱚᱭᱟ, ᱪᱮᱫ ᱦᱚᱸ ᱢᱮᱰᱤᱥᱤᱱ ᱚᱱᱠᱟ ᱱᱟᱥᱟ नहीं होगा ना? होगा? ᱦᱚᱲ ᱢᱮᱱᱟᱭᱟ ᱟᱨ ᱱᱩᱠᱤᱱ ᱦᱟᱸᱜ ᱠᱤᱱ ᱞᱟᱹᱭᱟ ᱟᱠᱚᱣᱟᱜ ᱵᱷᱟᱥᱟ ᱡᱟᱦᱟᱸ ᱢᱮᱱᱟᱜᱼᱟ, ᱚᱱᱟᱛᱮ ᱦᱟᱸᱜ ᱨᱚᱯᱚᱲ ᱞᱟᱹᱜᱤᱫ ᱤᱧ᱾ ᱯᱨᱚᱬᱟᱢ᱾ প্রণাম। মোর নাম নেপলাল। মুই পাহাড়িয়া সমাজের, আমার গাঁও উপর মুরগাথলি, প্রখণ্ড দুমকা, জিলা দুমকা। আমার রীতি রিওয়াজ হিরং ছয়, जैसे कोई है पाहुणा इसला तो सलाम, जैसे हिरंग करी আমি টেং ধরি ইনকার সালাম করিও। हाँ, इसके बाद বিসি তুঠি দিও, পানি দিও, इसके बाद সুধা সোড়া হয়, हाल समाचार যে কি রকম তুমি গে अच्छा। इसके बाद আগু कोई भी समस्या नहीं सो तो ওহার সমাধান হয়। আমার ভাষা মানে उसी तरह से আছে। या আমার সমাজের शादी विवाह भी कुछ अलग है টাইপের হয়। हाँ, पहले एक ठो बरसवार হয়, इन दो दिकेर बात मिलाए नहीं, इसके बाद फिर देखा सुना হয়, इसके बाद फिर पसंद हुई जाए, इसके बाद ওহার লাগি তিলক হয়, তিলকের बाद शादी दिन तय হয়। हाँ, इसके बाद है बिहा হয়। ᱟᱪᱪᱷᱟ, ᱛᱚ ᱟᱹᱰᱤ ᱟᱹᱰᱤ ᱥᱟᱨᱦᱟᱣ᱾ ᱦᱮᱸ᱾ हमारा भाषा में ᱥᱟᱨᱦᱟᱣ बोलते हैं। हाँ। आपको तो हमारा भाषा आता है। हाँ। हाँ। ᱛᱚ ᱥᱟᱨᱦᱟᱣ ᱜᱮ᱾ ᱦᱮᱸ, ᱥᱟᱨᱦᱟᱣ᱾ ᱦᱮᱸ᱾ ᱛᱚ ᱱᱚᱝᱠᱟ ᱛᱟᱠᱚ ᱟᱠᱚᱣᱟᱜ ᱨᱚᱲ ᱡᱟᱦᱟᱸ ᱛᱟᱦᱮᱸ ᱞᱮᱱᱟ, ᱱᱚᱝᱠᱟ ᱠᱚ ᱨᱚᱲᱟ᱾ ᱟᱨ ᱱᱚᱝᱠᱟ ᱫᱚ ᱛᱟᱠᱚ ᱟᱠᱚᱣᱟᱜ ᱞᱮᱝᱜᱩᱭᱮᱡᱽ ᱠᱟᱱᱟ, ᱮᱠᱪᱩᱭᱮᱞ ᱨᱮ ᱡᱟᱦᱟᱸ ᱯᱟᱦᱟᱲᱤᱭᱟ ᱦᱚᱲ ᱴᱨᱟᱭᱤᱵᱽ ᱢᱮᱱᱟᱜ ᱠᱚᱣᱟ᱾ ᱟᱨ ᱜᱩᱜᱩᱞ ᱨᱮᱦᱚᱸᱧ ᱥᱟᱨᱪ ᱠᱮᱜᱼᱟ, ᱜᱩᱜᱩᱞ ᱨᱮᱦᱚᱸ ᱚᱞ ᱟᱠᱟᱱᱟ ᱡᱮ ᱯᱟᱦᱟᱲᱤᱭᱟ ᱴᱨᱟᱭᱤᱵᱽ ᱢᱮᱱᱛᱮᱜᱮ᱾ ᱟᱨ ᱨᱟᱡᱽ ᱦᱤᱞᱥ ᱢᱮᱱᱛᱮ ᱢᱤᱫᱴᱟᱝ ᱡᱟᱦᱟᱸ ᱵᱩᱨᱩ ᱢᱮᱱᱟᱜᱼᱟ, ᱚᱸᱰᱮ ᱠᱚ ᱛᱟᱦᱮᱱᱟ᱾ राज हिल्स पहाड़ का कौन सा है? वो बहुत दूर में है। बहुत दूर है। तो उसमें लिखा हुआ है, वहीं पे रहते थे पहले, ऐसा है। ᱛᱚ ᱥᱟᱨᱦᱟᱣ ᱜᱮ᱾ ᱥᱩᱠᱨᱤ ᱠᱚᱜᱮ ᱵᱚᱸᱜᱟ ᱦᱩᱭᱩᱜᱼᱟ᱾ ᱛᱚ ᱥᱮᱨᱢᱟ ᱨᱮ ᱛᱤᱱᱟᱹᱜ ᱴᱤ ᱯᱟᱨᱟᱵᱽ ᱟᱯᱮᱭᱟᱜ ᱢᱮᱱᱟᱜᱼᱟ ᱟᱨ ᱛᱤᱱᱟᱹᱜ ᱴᱤ ᱵᱚᱸᱜᱟ ᱵᱩᱨᱩ ᱠᱚ? ᱥᱮᱨᱢᱟ ᱨᱮ? ᱤᱭᱟᱹ, ᱱᱚᱝᱠᱟ ᱤᱭᱟᱹ, ᱱᱚᱝᱠᱟ ᱡᱚᱢ ᱥᱤᱢ ᱫᱚ ᱱᱚᱝᱠᱟ ᱱᱚᱝᱠᱟ ᱞᱮ ᱦᱟᱨᱟ ᱠᱚᱣᱟ᱾ ᱟᱪᱪᱷᱟ, ᱥᱟᱱᱛᱟᱲ ᱞᱮᱠᱟ ᱜᱮ ᱡᱚᱢ ᱥᱤᱢ ᱦᱚᱸ ᱦᱩᱭᱩᱜ ᱜᱮᱭᱟ? ᱤᱭᱟᱹ, ᱥᱟᱱᱛᱟᱲ ᱞᱮᱠᱟ ᱫᱚ ᱵᱟᱝ, ᱟᱞᱮ ᱫᱚ ᱵᱷᱮᱜᱟᱨ ᱜᱮᱭᱟ᱾ ᱟᱞᱮ ᱫᱚ ᱢᱟᱹᱞᱤᱠ ᱦᱚᱲ᱾ ᱟᱢ ᱫᱚ 5 ᱵᱚᱪᱷᱚᱨ, 7 ᱵᱚᱪᱷᱚᱨ ᱤᱭᱟᱹ ᱠᱟᱱᱟᱢ, ᱵᱚᱞᱮ ᱱᱚᱝᱠᱟᱢ ᱫᱩᱲᱩᱵᱼᱟ, ᱚᱸᱰᱮ ᱥᱟᱯᱟ ᱥᱟᱹᱯᱤ ᱦᱚᱲ᱾ ᱟᱫᱽᱣᱟ ᱪᱟᱣᱞᱮ ᱠᱚ ᱛᱩᱞᱟᱹᱥᱟ ᱟᱨ ᱥᱩᱯᱟᱹᱲᱤ ᱠᱚ ᱤᱭᱟᱹᱭᱟ᱾ ᱚᱱᱟ ᱫᱚ ᱵᱟᱠᱷᱮᱬ ᱵᱟᱠᱷᱮᱬ ᱛᱮᱜᱮ ᱟᱡ ᱛᱮᱜᱮ ᱧᱩᱨᱩᱜᱼᱟ᱾ ᱯᱩᱨᱟᱹ ᱚᱱᱟ ᱡᱟᱦᱟᱸ ᱟᱹᱛᱩ ᱠᱚ ᱫᱤᱥᱚᱢ ᱠᱚ ᱛᱟᱦᱮᱸ ᱞᱮᱱᱟ, ᱫᱟᱬᱟ ᱵᱟᱲᱟ ᱠᱟᱛᱮ ᱦᱮᱡ ᱮᱱᱟᱹᱧ᱾ ᱡᱟᱦᱟᱸ ᱯᱟᱦᱟᱲᱤᱭᱟ ᱴᱨᱟᱭᱤᱵᱽ ᱠᱚ ᱛᱟᱦᱮᱱᱟ, ᱩᱱᱠᱩ ᱥᱟᱞᱟᱜ ᱦᱚᱸ ᱧᱟᱢᱟ᱾ ᱯᱟᱦᱟᱲᱤᱭᱟ ᱚᱱᱠᱟ ᱠᱚ ᱚᱞᱟ ᱮᱠᱪᱩᱭᱮᱞ ᱨᱮ᱾ ᱛᱚ ᱤᱧ ᱵᱟᱹᱧ ᱵᱟᱲᱟᱭᱟ ᱩᱱᱠᱩ ᱮᱠᱪᱩᱭᱮᱞ ᱨᱮ ᱚᱠᱟ ᱴᱨᱟᱭᱤᱵᱽ ᱠᱟᱱᱟ ᱠᱚ᱾ ᱛᱚ ᱟᱯᱮ ᱫᱷᱚᱨᱚ ᱯᱮ ᱵᱟᱲᱟᱭᱟ, ᱤᱧ ᱠᱚᱢᱮᱱᱴ ᱟᱹᱧ ᱯᱮ᱾ ᱟᱨ ᱫᱷᱚᱨᱚ ᱮᱠᱪᱩᱭᱮᱞᱤ ᱱᱚᱰᱮ ᱡᱚᱛᱚ ᱦᱚᱲ ᱯᱟᱦᱟᱲᱤᱭᱟ ᱠᱚ ᱢᱮᱱᱮᱫᱼᱟ, ᱚᱱᱟᱛᱮ ᱯᱟᱦᱟᱲᱤᱭᱟᱧ ᱢᱮᱛᱟᱦᱟᱫ ᱠᱚᱣᱟ᱾ ᱚᱱᱟ ᱦᱚᱸ ᱵᱟᱹᱧ ᱵᱟᱲᱟᱭᱟ, ᱛᱚ ᱵᱟᱝ ᱵᱟᱲᱟᱭ ᱛᱩᱞᱩᱡ ᱛᱤᱧ ᱞᱟᱹᱭ ᱟᱠᱟᱫᱼᱟ᱾ ᱵᱟᱴ ᱟᱯᱮ ᱫᱷᱚᱨᱚ ᱯᱮ ᱵᱟᱲᱟᱭᱟ, ᱫᱩᱢᱠᱟ ᱠᱷᱚᱱ ᱢᱮᱱᱟᱜ ᱯᱮᱭᱟ, ᱚᱠᱚᱭ ᱴᱨᱟᱭᱤᱵᱽ ᱠᱟᱱᱟ ᱠᱚ, ᱤᱧ ᱱᱤᱦᱟᱹᱛ ᱱᱟᱦᱟᱜ ᱞᱟᱹᱭᱟᱹᱧ ᱯᱮ᱾ ᱟᱨ ᱟᱹᱰᱤ ᱟᱠᱚᱣᱟᱜ ᱠᱟᱞᱪᱟᱨ ᱢᱟ ᱯᱩᱨᱟᱹ ᱱᱤᱛᱚᱜ ᱢᱟ ᱨᱤᱞᱮᱴ ᱟᱠᱟᱫ ᱥᱟᱱᱛᱟᱲ ᱥᱟᱞᱟᱜ, ST ᱨᱮᱜᱮ ᱠᱚ ᱦᱤᱡᱩᱜ ᱠᱟᱱᱟ ᱩᱱᱠᱩ ᱦᱚᱸ᱾ ᱟᱨ ᱥᱟᱱᱛᱟᱲ ᱨᱚᱲ ᱦᱚᱸᱠᱚ ᱵᱟᱲᱟᱭᱟ, ᱥᱟᱱᱛᱟᱲ ᱡᱚᱦᱟᱨ ᱡᱚᱛᱚᱣᱟᱜ ᱠᱚ ᱵᱟᱲᱟᱭᱟ, ᱥᱟᱱᱛᱟᱲ ᱞᱮᱠᱟ ᱚᱲᱟᱜ ᱛᱟᱠᱚ᱾ ᱛᱚ ᱵᱟᱯᱞᱟ ᱵᱤᱦᱟᱹ ᱠᱚᱦᱚᱸ ᱥᱮᱢ ᱫᱷᱟᱨᱟ ᱜᱮᱭᱟ, ᱠᱟᱹᱴᱤᱡ ᱠᱟᱹᱴᱤᱡ ᱠᱟᱞᱪᱟᱨ ᱵᱷᱮᱜᱟᱨ ᱜᱮᱭᱟ, ᱵᱟᱝᱠᱷᱟᱱ ᱚᱱᱠᱟ ᱜᱮ᱾ ᱛᱚ ᱚᱱᱟᱜᱤᱧ ᱞᱟᱹᱭᱟ, ᱠᱤ ᱤᱧ ᱦᱮᱡ ᱞᱮᱱᱟᱹᱧ ᱛᱚ ᱧᱮᱞ ᱛᱚᱨᱟ ᱠᱮᱫ ᱠᱚᱣᱟᱹᱧ, ᱟᱨ ᱠᱚᱢᱮᱱᱴ ᱦᱚᱸ ᱢᱤᱫᱴᱟᱝ ᱵᱟᱨᱭᱟ ᱦᱮᱡ ᱞᱮᱱᱟ ᱠᱤ ᱯᱟᱦᱟᱲᱤᱭᱟ ᱴᱨᱟᱭᱤᱵᱽ ᱠᱮ ᱯᱟᱥ ᱡᱟᱣ᱾ ᱛᱚ ᱚᱱᱟ ᱠᱷᱟᱹᱛᱤᱨ ᱟᱨ ᱫᱩᱢᱠᱟ ᱨᱮ ᱱᱤᱛᱚᱜ ᱢᱤᱱᱟᱹᱧ ᱜᱮᱭᱟ, ᱟᱨ ᱚᱠᱚᱭ ᱠᱚᱯᱮ ᱢᱮᱱᱮᱫ ᱛᱟᱦᱮᱸᱫ ᱫᱩᱢᱠᱟ ᱨᱮ ᱚᱠᱟᱨᱮᱢ ᱛᱟᱦᱮᱱ ᱠᱟᱱᱟ ᱫᱟᱫᱟ, ᱤᱧ ᱫᱚ ᱛᱟᱦᱮᱱ ᱠᱟᱹᱱᱟᱹᱧ ᱡᱟᱦᱟᱸ ᱠᱤ ᱟᱢᱲᱟ, ᱥᱨᱤ ᱟᱢᱲᱟ, ᱚᱸᱰᱮᱧ ᱛᱟᱦᱮᱱ ᱠᱟᱱᱟ ᱡᱚᱴᱟᱣ ᱚᱲᱟᱜ ᱨᱮ᱾ ᱱᱚᱣᱟ ᱫᱚ ᱯᱩᱨᱟᱹ ᱥᱨᱤ ᱟᱢᱲᱟ ᱨᱮᱭᱟᱜ ᱮᱨᱤᱭᱟ ᱠᱟᱱᱟ᱾ ᱟᱨ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱫᱩᱢᱠᱟ ᱨᱮᱭᱟᱜ ᱱᱚᱣᱟ ᱯᱟᱹᱧᱪᱤ ᱠᱚᱠᱚ ᱮᱢᱟ ᱠᱟᱣᱫᱤᱧᱟ, ᱱᱚᱣᱟ ᱱᱟᱦᱟᱜ ᱱᱤᱛᱚᱜ ᱱᱟᱦᱟᱜ ᱤᱧ ᱤᱭᱩᱡᱟ ᱱᱟᱦᱟᱜ ᱠᱤᱪᱷᱩ ᱫᱤᱱ, ᱡᱟᱦᱟᱸ ᱛᱤᱱᱟᱹᱜ ᱫᱤᱱ ᱫᱩᱢᱠᱟ ᱨᱮ ᱱᱟᱦᱟᱜ ᱤᱧ ᱛᱟᱦᱮᱱᱟ᱾ ᱟᱨ ᱟᱹᱰᱤ ᱠᱩᱥᱤᱧ ᱵᱩᱡᱷᱟᱹᱣᱮᱫᱼᱟ, ᱡᱟᱦᱟᱸᱭ ᱠᱚ ᱥᱟᱵᱥᱠᱨᱟᱭᱵᱟᱨ ᱠᱚ ᱤᱧ ᱥᱟᱞᱟᱜ ᱠᱚ ᱧᱟᱯᱟᱢ ᱠᱟᱱᱟ, ᱨᱚᱯᱚᱲ ᱠᱟᱱᱟᱞᱮ, ᱟᱹᱰᱤ ᱵᱷᱟᱹᱜᱤ ᱵᱩᱡᱷᱟᱹᱜ ᱠᱟᱱᱟ᱾ ᱛᱚ ᱟᱨ ᱠᱟᱹᱴᱤᱡ ᱛᱟᱦᱮᱱ ᱵᱟᱠᱷᱨᱟ ᱱᱚᱰᱮ ᱤᱪᱪᱷᱟᱹ ᱦᱩᱭᱩᱜ ᱠᱟᱱᱟ ᱠᱤ ᱫᱩᱢᱠᱟ ᱨᱮ ᱟᱨ ᱠᱤᱪᱷᱩᱧ ᱛᱟᱦᱮᱱ ᱢᱟ᱾ ᱛᱚ ᱧᱮᱞ ᱤᱧ ᱛᱤᱱᱟᱹᱜ ᱫᱤᱱ ᱦᱟᱸᱜ ᱤᱧ ᱛᱟᱦᱮᱱ ᱠᱟᱱᱟ᱾ ᱟᱨ ᱱᱚᱣᱟ ᱵᱷᱤᱰᱤᱭᱳ ᱫᱚ ᱱᱚᱰᱮ ᱜᱮ ᱡᱟᱦᱟᱸ ᱞᱮᱠᱟᱧ ᱞᱟᱹᱭ ᱠᱮᱫ ᱢᱩᱪᱟᱹᱫᱮᱜᱼᱟ ᱵᱚᱱ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱵᱷᱟᱹᱜᱤ ᱫᱷᱟᱨᱟ ᱠᱚᱢᱮᱱᱴ ᱟᱹᱧ ᱯᱮ᱾ ᱚᱱᱟᱜᱮ, ᱢᱟ ᱛᱚᱵᱮ ᱡᱚᱦᱟᱨ ᱜᱮ᱾